ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱢᱤᱫᱴᱮᱱ ᱠᱷᱚᱵᱚᱨ ᱵᱟᱠᱷᱨᱟ, ᱡᱟᱦᱟᱸ ᱫᱚ ᱯᱩᱨᱟᱹ ᱴᱨᱮᱱᱰ ᱨᱮ ᱪᱟᱞᱟᱜ ᱠᱟᱱᱟ᱾ ᱟᱨ ᱚᱱᱟ ᱠᱷᱚᱵᱚᱨ ᱫᱚ ᱪᱮᱫ ᱠᱟᱱᱟ, ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭᱟ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ ᱱᱤᱥᱟ ᱵᱷᱟᱜᱚᱛ᱾ ᱱᱤᱥᱟ ᱵᱷᱟᱜᱚᱛ ᱫᱚ ᱢᱤᱫᱴᱮᱱ ᱱᱮᱛᱨᱤ ᱠᱟᱱᱟᱭ ᱥᱮ ᱢᱤᱫᱴᱮᱱ ᱱᱮᱛᱟ ᱠᱟᱱᱟᱭ, ᱚᱱᱟ ᱦᱚᱸ JLKM, ᱭᱟᱱᱤ ᱠᱤ ᱡᱟᱭᱨᱟᱢ ᱢᱟᱦᱟᱛᱚ ᱯᱟᱨᱴᱤ ᱨᱮᱱ ᱱᱮᱛᱟ ᱠᱟᱱᱟᱭ, ᱱᱮᱛᱨᱤ ᱠᱟᱱᱟᱭ᱾ ᱟᱫᱚ ᱩᱱᱤ ᱱᱤᱥᱟ ᱵᱷᱟᱜᱚᱛ ᱜᱮ ᱱᱤᱛᱚᱜ ᱩᱱᱤᱭᱟᱜ ᱯᱩᱨᱟᱹ ᱥᱳᱥᱟᱞ ᱢᱤᱰᱤᱭᱟ ᱨᱮ ᱠᱟᱛᱷᱟ ᱠᱚ ᱯᱷᱟᱭᱞᱟᱜ ᱠᱟᱱᱟ ᱥᱮ ᱯᱟᱥᱱᱟᱣ ᱵᱟᱲᱟᱜ ᱠᱟᱱᱟ, ᱥᱳᱥᱟᱞ ᱜᱩᱨᱞᱟᱹᱣ ᱵᱟᱲᱟᱭ ᱠᱟᱱᱟ, ᱟᱵᱚ ᱵᱚᱱ ᱧᱮᱞ ᱫᱟᱲᱮᱭᱟᱜ ᱠᱟᱱᱟ᱾ ᱱᱤᱥᱟ ᱵᱷᱟᱜᱚᱛ ᱩᱱᱤ JLKM party ᱠᱷᱚᱱ ᱠᱚ ᱩᱰᱩᱠ ᱠᱟᱫᱮᱭᱟ᱾ ᱟᱫᱚ ᱪᱮᱫ ᱞᱟᱹᱜᱤᱫ ᱠᱚ ᱩᱰᱩᱠ ᱠᱟᱫᱮᱭᱟ, ᱱᱚᱣᱟ ᱠᱚ ᱵᱟᱠᱷᱨᱟ ᱛᱮᱜᱮ ᱵᱚᱱ ᱜᱟᱞᱢᱟᱨᱟᱜᱼᱟ᱾ ᱟᱨ ᱩᱱᱤ ᱠᱚ ᱩᱰᱩᱠ ᱠᱟᱫᱮ ᱠᱷᱟᱱ ᱩᱱᱤ ᱪᱮᱫ ᱮ ᱨᱚᱲ ᱮᱫᱟ, ᱩᱱᱤ ᱪᱮᱫ ᱞᱮᱠᱟ ᱠᱷᱩᱥᱤ ᱢᱮᱱᱟᱭᱟ, ᱨᱟᱹᱥᱠᱟᱹ ᱢᱮᱱᱟᱭᱟ ᱥᱮ ᱵᱟᱹᱱᱩᱭᱟ, ᱚᱱᱟ ᱠᱟᱛᱷᱟ ᱜᱮ ᱩᱱᱤᱭᱟᱜ ᱟᱭᱟᱜ ᱢᱚᱪᱟ ᱠᱷᱚᱱ ᱵᱚᱱ ᱟᱸᱡᱚᱢᱟ᱾ ᱠᱟᱹᱴᱤᱡ ᱢᱟᱨᱟᱝ ᱵᱷᱤᱰᱤᱭᱳ ᱠᱞᱤᱯᱤᱝ ᱟᱹᱜᱩ ᱟᱠᱟᱫ ᱛᱟᱵᱚᱱᱟ᱾ ᱯᱟᱹᱦᱤᱞ ᱩᱱᱤᱭᱟᱜ ᱵᱷᱤᱰᱤᱭᱳ ᱠᱞᱤᱯ ᱵᱚᱱ ᱧᱮᱞ ᱞᱟᱦᱟᱭᱟ, ᱤᱥᱠᱮ ᱵᱟᱫ ᱟᱵᱚ ᱵᱚᱱ ᱵᱤᱥᱛᱟᱨ ᱛᱮ ᱩᱱᱤᱭᱟᱜ ᱠᱟᱛᱷᱟ ᱠᱚᱵᱚᱱ ᱜᱟᱞᱢᱟᱨᱟᱜᱼᱟ᱾ ᱛᱚ ᱫᱮᱞᱟ ᱵᱚᱱ ᱩᱱᱤᱭᱟᱜ ᱠᱟᱹᱴᱤᱡ ᱢᱟᱨᱟᱝ ᱵᱷᱤᱰᱤᱭᱳ ᱠᱞᱤᱯ ᱵᱚᱱ ᱧᱮᱞ ᱞᱮᱜᱮ᱾ मैं बहुत खुश हूँ और मैं आज समाज के परिप्रेक्ष्य में बहुत ही बेहतरीन तरीके से काम कर सकती हूँ, चूंकि मैं जानती थी कि आदिवासी जो है एक ब्रांड है और निशा भगत भी एक ब्रांड है। ᱛᱚᱵᱮ ᱜᱟᱛᱮ ᱠᱚ, ᱟᱵᱚ ᱵᱚᱱ ᱧᱮᱞ ᱠᱮᱫᱟ ᱩᱱᱤᱭᱟᱜ ᱵᱷᱤᱰᱤᱭᱳ ᱠᱞᱤᱯ᱾ ᱱᱚᱣᱟ ᱨᱮ ᱩᱱᱤ ᱥᱟᱯ ᱥᱟᱯᱮ ᱢᱮᱱᱮᱫ ᱠᱟᱱᱟ ᱡᱮ ᱢᱮᱱᱛᱮ ᱤᱧ ᱯᱟᱨᱴᱤ ᱠᱷᱚᱡ ᱠᱚ ᱩᱰᱩᱠ ᱠᱟᱹᱫᱤᱧᱟ, ᱠᱳᱱᱳ ᱫᱤᱠᱠᱟᱛ ᱵᱟᱹᱱᱩᱜ ᱛᱤᱧᱟᱹ᱾ ᱤᱧ ᱫᱚ ᱢᱤᱫᱴᱮᱱ ᱟᱹᱫᱤᱵᱟᱹᱥᱤ ᱠᱟᱹᱱᱟᱹᱧ ᱟᱨ ᱟᱹᱫᱤᱵᱟᱹᱥᱤ ᱫᱚ ᱢᱤᱫᱴᱮᱱ ᱵᱨᱟᱱᱰ ᱠᱟᱱᱟ ᱠᱚ ᱟᱨ ᱱᱤᱥᱟ ᱵᱷᱟᱜᱚᱛ ᱦᱚᱸ ᱢᱤᱫᱴᱮᱱ ᱵᱨᱟᱱᱰ ᱠᱟᱱᱟᱭ᱾ ᱟᱨ ᱩᱱᱤ ᱚᱱᱟ ᱵᱷᱤᱰᱤᱭᱳ ᱨᱮ ᱞᱟᱦᱟ ᱥᱮᱫ ᱟᱭᱢᱟ ᱠᱤᱪᱷᱩᱭ ᱨᱚᱲ ᱠᱟᱫᱟ ᱡᱮ ᱩᱱᱤ ᱫᱚ, ᱩᱱᱤ ᱪᱮᱫ ᱞᱮᱠᱟᱛᱮ ᱯᱩᱨᱟᱹ ᱠᱚ ᱵᱷᱟᱭᱨᱟᱞ ᱟᱠᱟᱫᱮᱭᱟ, ᱚᱱᱟ ᱨᱮᱫᱚ ᱩᱱᱠᱩᱣᱟᱜ JLKM ᱟᱜ ᱯᱩᱨᱟᱹ ᱢᱟᱱᱮ ᱥᱚᱦᱭᱳᱜᱽ ᱢᱮᱱᱟᱜᱼᱟ᱾ ᱟᱨ ᱱᱤᱛᱚᱜ ᱩᱱᱤ ᱠᱚ ᱩᱰᱩᱠ ᱠᱟᱫᱮ ᱠᱷᱟᱱ ᱥᱮ ᱤᱧ ᱵᱚᱞᱮ ᱠᱚ ᱩᱰᱩᱠ ᱠᱟᱹᱫᱤᱧ ᱠᱷᱟᱱ ᱡᱟᱦᱟᱱ ᱫᱤᱠᱠᱟᱛ ᱫᱚ ᱵᱟᱹᱱᱩᱜ ᱛᱤᱧᱟᱹ᱾ ᱤᱧ ᱫᱚ ᱟᱹᱫᱤᱵᱟᱹᱥᱤ ᱠᱟᱹᱱᱟᱹᱧ, ᱟᱹᱫᱤᱵᱟᱹᱥᱤ ᱫᱚ ᱢᱤᱫᱴᱮᱱ ᱵᱨᱟᱱᱰ ᱠᱟᱱᱟᱭ ᱟᱨ ᱱᱤᱥᱟ ᱵᱷᱟᱜᱚᱛ ᱦᱚᱸ, ᱤᱧ ᱦᱚᱸ ᱢᱤᱫᱴᱮᱱ ᱵᱨᱟᱱᱰ ᱠᱟᱹᱱᱟᱹᱧ᱾ ᱟᱯᱱᱮ ᱟᱯ ᱨᱮ ᱟᱹᱰᱤ ᱜᱚᱨᱚᱵᱮ ᱵᱩᱡᱷᱟᱹᱣ ᱮᱫᱟ᱾ ᱟᱨ ᱟᱵᱚ ᱵᱚᱱ ᱵᱟᱲᱟᱭ ᱜᱮᱭᱟ ᱱᱤᱥᱟ ᱵᱷᱟᱜᱚᱛ ᱡᱟᱦᱟᱸᱭ ᱫᱚ ᱤᱥᱟᱹᱭ ᱵᱤᱨᱳᱫᱷᱤ ᱦᱚᱸ ᱠᱟᱱᱟᱭ, ᱡᱟᱦᱟᱸ ᱤᱥᱟᱹᱭ ᱵᱤᱨᱳᱫᱷᱤ ᱠᱟᱱᱟᱭ, ᱤᱥᱟᱹᱭ ᱦᱚᱲ ᱦᱚᱸ ᱟᱹᱰᱤ ᱟᱸᱴᱮ ᱨᱟᱸᱜᱟᱣ ᱠᱚᱣᱟ, ᱤᱥᱟᱹᱭ ᱦᱚᱲ ᱵᱟᱠᱷᱨᱟ ᱛᱮᱦᱚᱸ ᱟᱹᱰᱤ ᱟᱸᱴᱮ ᱵᱟᱹᱲᱤᱡ ᱵᱟᱹᱲᱤᱡ ᱮ ᱨᱚᱲ ᱟᱠᱟᱫᱟ᱾ ᱟᱨ ᱩᱱ ᱨᱮᱜᱮ ᱤᱧ ᱦᱚᱧ ᱵᱩᱡᱷᱟᱹᱣ ᱧᱟᱢᱮᱫ ᱛᱟᱦᱮᱱᱟ ᱡᱮ ᱱᱤᱥᱟ ᱵᱷᱟᱜᱚᱛ ᱫᱚ ᱡᱟᱦᱟᱸ ᱡᱟᱭᱨᱟᱢᱟ ᱯᱟᱨᱴᱤ ᱠᱟᱱᱟ, ᱚᱱᱟ ᱨᱮᱫᱚ ᱡᱟᱫᱟ ᱫᱤᱱ ᱫᱚ ᱱᱟᱦᱟᱜ ᱵᱟᱭ ᱴᱤᱠᱟᱹᱣᱟ᱾ ᱟᱨ ᱚᱱᱟ ᱜᱮ ᱦᱩᱭᱱᱟ᱾ ᱪᱮᱫᱟᱜ ᱥᱮ ᱢᱤᱫᱴᱮᱱ ᱨᱟᱡᱽᱱᱤᱛᱤᱠ ᱯᱟᱨᱴᱤ ᱫᱚ ᱢᱟᱱᱮ ᱫᱷᱚᱨᱚᱢ ᱵᱟᱠᱷᱨᱟ ᱛᱮ, ᱡᱟᱦᱟᱸᱭᱟᱜ ᱫᱷᱚᱨᱚᱢ ᱵᱟᱠᱷᱨᱟ ᱛᱮᱜᱮ ᱦᱟᱱᱟ ᱱᱟᱣᱟ ᱟᱹᱣᱲᱤᱭᱟᱜ ᱵᱟᱠᱟᱜ ᱫᱚ ᱵᱟᱭ ᱠᱟᱢ ᱛᱟᱠᱚᱣᱟ᱾ ᱨᱟᱡᱽᱱᱤᱛᱤ ᱫᱚ ᱥᱟᱨᱵᱚ ᱫᱷᱚᱨᱚᱢ ᱣᱟᱞᱟ ᱠᱟᱱᱟ ᱠᱚ, ᱥᱟᱱᱟᱢ ᱫᱷᱚᱨᱚᱢ ᱨᱮᱱ ᱦᱚᱲ ᱠᱚ ᱥᱚᱢᱢᱟᱱ ᱠᱚ ᱮᱢᱟ ᱠᱚᱣᱟ᱾ ᱢᱮᱱᱠᱷᱟᱱ ᱱᱤᱥᱟ ᱵᱷᱟᱜᱚᱛ ᱫᱚ ᱥᱤᱨᱯ ᱟᱹᱫᱤᱵᱟᱹᱥᱤ ᱥᱟᱨᱱᱟ ᱫᱷᱚᱨᱚᱢ, ᱩᱱᱤ ᱫᱚ ᱥᱟᱨᱱᱟ ᱫᱷᱚᱨᱚᱢ ᱣᱟᱞᱟ ᱜᱮ ᱥᱚᱦᱭᱳᱜᱽ ᱠᱚᱣᱟ, ᱮᱴᱟᱜ ᱫᱷᱚᱨᱚᱢ ᱣᱟᱞᱟ ᱫᱚ ᱵᱟᱭ ᱥᱚᱦᱭᱳᱜᱽ ᱠᱚᱣᱟ᱾ ᱟᱨ ᱚᱱᱟ ᱠᱚ ᱵᱟᱠᱷᱨᱟ ᱛᱮᱜᱮ ᱡᱟᱦᱟᱸ ᱨᱮ ᱨᱟᱸᱪᱤ ᱨᱮᱜᱮ ᱡᱟᱦᱟᱸ ᱡᱷᱟᱱᱰᱟ ᱠᱚ ᱵᱤᱫ ᱟᱠᱟᱫ ᱛᱟᱦᱮᱸᱫ ᱥᱟᱨᱱᱟ ᱨᱮᱭᱟᱜ, ᱚᱱᱟ ᱩᱠᱷᱟᱹᱲ ᱠᱟᱛᱮ ᱯᱷᱮᱸᱠ ᱜᱤᱰᱤ ᱠᱮᱫᱟᱭ, ᱤᱫᱤ ᱠᱮᱫᱟᱭ᱾ ᱯᱷᱤᱨ ᱚᱸᱰᱮ ᱟᱨᱦᱚᱸ ᱠᱚ ᱵᱤᱫ ᱠᱮᱫᱟ᱾ ᱟᱭᱢᱟ ᱞᱮᱠᱟᱱᱟᱜ ᱵᱤᱵᱟᱫ ᱦᱩᱭᱮᱱᱟ᱾ ᱚᱱᱟᱨᱮ ᱯᱩᱨᱟᱹᱯᱩᱨᱤ ᱱᱤᱥᱟ ᱵᱷᱟᱜᱚᱛᱟᱜ ᱦᱟᱛ ᱛᱟᱦᱮᱸ ᱞᱮᱱᱟ᱾ ᱟᱫᱚ ᱱᱤᱥᱟ ᱵᱷᱟᱜᱚᱛᱟᱜ ᱠᱟᱦᱱᱟ ᱫᱚ ᱢᱮᱱᱟᱜᱼᱟ, ᱱᱤᱛᱚᱜ ᱫᱚ ᱤᱧ ᱫᱚᱧ ᱟᱡᱟᱫ ᱮᱱᱟ, ᱡᱟᱦᱟᱸ ᱯᱟᱨᱴᱤ ᱨᱮᱭᱟᱜ ᱢᱟᱱᱮ ᱜᱩᱞᱟᱢ ᱨᱤᱧ ᱛᱟᱦᱮᱸ ᱞᱮᱱᱟ ᱥᱮ ᱯᱟᱨᱴᱤ ᱨᱮᱭᱟᱜ ᱵᱷᱤᱛᱨᱤ ᱨᱤᱧ ᱛᱟᱦᱮᱸ ᱞᱮᱱᱟ, ᱩᱱ ᱨᱮᱫᱚ ᱩᱱᱟᱹᱜ ᱟᱡᱟᱫ ᱵᱟᱹᱧ ᱛᱟᱦᱮᱸ ᱞᱮᱱᱟ, ᱡᱟᱦᱟᱱᱟᱜ ᱦᱚᱸ ᱵᱟᱹᱧ ᱪᱤᱠᱟᱹ ᱫᱟᱲᱮᱭᱟᱜ ᱠᱟᱱ ᱛᱟᱦᱮᱱᱟ᱾ ᱢᱮᱱᱠᱷᱟᱱ ᱱᱤᱛ ᱫᱚᱧ ᱟᱡᱟᱫ ᱮᱱᱟ ᱟᱨ ᱱᱤᱛᱚᱜ ᱫᱚ ᱥᱚᱢᱟᱡᱽ ᱵᱟᱠᱷᱨᱟ ᱤᱧ ᱫᱚ ᱠᱟᱹᱢᱤᱭᱟᱹᱧ᱾ ᱛᱚ ᱥᱚᱢᱟᱡᱽ ᱫᱚ ᱩᱱᱤ ᱫᱚ ᱥᱟᱨᱱᱟ ᱥᱚᱢᱟᱡᱽ ᱵᱟᱠᱷᱨᱟᱭ ᱠᱟᱹᱢᱤ ᱫᱟᱲᱮᱭᱟᱜᱼᱟ, ᱟᱹᱫᱤᱵᱟᱹᱥᱤ ᱥᱚᱢᱟᱡᱽ ᱵᱟᱠᱷᱨᱟ ᱫᱚ ᱵᱟᱭ ᱠᱟᱹᱢᱤᱭᱟ᱾ ᱪᱮᱫᱟᱜ ᱡᱮ ᱩᱱᱤ ᱫᱚ ᱥᱟᱨᱱᱟ ᱫᱷᱚᱨᱚᱢ ᱨᱮᱱ ᱠᱟᱱᱟᱭ ᱟᱨ ᱥᱟᱨᱱᱟ ᱥᱚᱢᱟᱡᱽ ᱨᱮᱜᱮ ᱡᱟᱦᱟᱱᱟᱜ ᱮ ᱪᱤᱠᱟᱹ ᱫᱟᱲᱮᱭᱟᱜᱼᱟ᱾ ᱮᱴᱟᱜ ᱫᱷᱚᱨᱚᱢ ᱢᱟ ᱩᱱᱤ ᱢᱟᱭ ᱨᱟᱸᱜᱟᱣᱟ, ᱮᱴᱟᱜ ᱥᱚᱢᱟᱡᱽ ᱫᱚ ᱪᱮᱫ ᱮ ᱪᱤᱠᱟᱹᱭᱟ? ᱟᱫᱚ ᱩᱱᱤ ᱫᱚᱭ ᱥᱤᱢᱤᱛ ᱜᱮᱭᱟ᱾ ᱟᱨ ᱱᱤᱥᱟ ᱵᱷᱟᱜᱚᱛ ᱵᱚᱱ ᱵᱟᱲᱟᱭ ᱜᱮᱭᱟ, ᱱᱩᱭ ᱪᱷᱤᱴ ᱠᱷᱩᱯᱲᱤ ᱧᱚᱜ ᱱᱮᱛᱨᱤ ᱠᱟᱱᱟᱭ᱾ ᱡᱟᱦᱟᱱᱟᱜ ᱜᱮ ᱢᱚᱪᱟ ᱠᱷᱚᱱ ᱩᱰᱩᱠᱚᱜ, ᱚᱱᱟᱜᱮ ᱯᱷᱟᱴ ᱢᱮᱱᱛᱮ ᱨᱚᱲ ᱜᱚᱫ ᱠᱟᱜᱼᱟ᱾ ᱟᱜᱮ ᱯᱤᱪᱷᱮ ᱱᱩᱭ ᱥᱚᱪᱟᱣ ᱨᱮᱭᱟᱜ ᱥᱚᱠᱛᱤ ᱵᱟᱹᱱᱩᱜ ᱛᱟᱭᱟ᱾ ᱚᱱᱟ ᱛᱮᱜᱮ ᱱᱤᱛᱚᱜ ᱱᱩᱭ ᱠᱩᱲᱢᱤ ᱥᱚᱢᱟᱡᱽ ᱟᱨ ᱠᱩᱨᱢᱤ ᱥᱚᱢᱟᱡᱽ ᱵᱟᱠᱷᱨᱟ ᱛᱮᱦᱚᱸ ᱟᱹᱰᱤ ᱟᱱᱟᱯ ᱥᱟᱱᱟᱯᱮ ᱵᱟᱠᱟᱜ ᱠᱟᱱᱟ᱾ ᱯᱩᱨᱟᱹ ᱩᱱᱠᱩ ᱵᱤᱨᱳᱫᱷ ᱨᱮ ᱨᱚᱲᱮᱫ ᱠᱟᱱᱟᱭ ᱡᱮ ᱢᱮᱱᱛᱮ ᱱᱩᱠᱩ ᱛᱤᱥ ᱡᱤᱱᱫᱜᱤ ᱨᱮᱦᱚᱸ ᱟᱹᱫᱤᱵᱟᱹᱥᱤ ᱵᱟᱠᱚ ᱞᱮᱠᱷᱟ ᱫᱟᱲᱮᱭᱟᱜᱼᱟ ᱟᱨ ᱵᱟᱠᱚ ᱞᱮᱠᱷᱟᱜᱼᱟ᱾ ᱟᱫᱚ ᱚᱱᱟ ᱢᱟᱛᱚ ᱴᱷᱤᱠ ᱜᱮᱭᱟ ᱥᱮ ᱵᱟᱝ ᱴᱷᱤᱠᱟ, ᱚᱱᱟ ᱦᱚᱸ ᱩᱱᱠᱩ ᱜᱮᱠᱚ ᱵᱟᱲᱟᱭᱟ᱾ ᱟᱫᱚ ᱯᱩᱨᱟᱹᱯᱩᱨᱤ ᱱᱤᱛᱚᱜ ᱫᱚ JLKM ᱵᱤᱨᱳᱫᱷ ᱨᱮ ᱛᱤᱸᱜᱩ ᱟᱠᱟᱱᱟ᱾ ᱟᱨ ᱯᱩᱨᱟᱹ ᱛᱤᱱᱟᱹᱜ ᱮ JLKM ᱵᱟᱠᱷᱨᱟᱭ ᱵᱟᱲᱟᱭ ᱠᱟᱱ ᱛᱟᱦᱮᱱᱟ, ᱚᱱᱟᱜᱮ ᱱᱤᱛᱚᱜ ᱫᱚ ᱵᱷᱟᱱᱰᱟ ᱯᱷᱚᱲᱟᱣᱟ᱾ ᱟᱨ JLKMᱟᱜ ᱡᱟᱦᱟᱸ ᱥᱚᱠᱛᱤ ᱠᱟᱱᱟ, ᱡᱟᱦᱟᱸ ᱛᱟᱠᱟᱛ ᱠᱟᱱᱟ, ᱚᱱᱟ ᱫᱚ ᱛᱷᱚᱲᱟᱭ ᱜᱷᱟᱴᱟᱣ ᱫᱚᱭ ᱜᱷᱟᱴᱟᱣ ᱛᱟᱭ ᱜᱮᱭᱟ, ᱪᱮᱫᱟᱜ ᱥᱮ ᱢᱤᱫᱴᱮᱱ ᱞᱮᱰᱤᱥ ᱱᱮᱛᱟ ᱠᱟᱱᱟᱭ ᱥᱮ᱾ ᱟᱫᱚ ᱚᱱᱟᱛᱮ ᱚᱱᱟ ᱨᱮᱭᱟᱜ ᱯᱨᱚᱵᱷᱟᱣ ᱫᱚ JL camp ᱥᱮ ᱡᱟᱭᱨᱟᱢ ᱢᱟᱛᱳ ᱜᱮ ᱯᱟᱲᱟᱣ ᱟᱭᱟ᱾ ᱟᱨ ᱛᱤᱱᱟᱹᱜ ᱟᱹᱫᱤᱵᱟᱹᱥᱤ ᱠᱚ ᱛᱟᱦᱮᱸ ᱠᱟᱱᱟ ᱚᱱᱟ ᱯᱟᱨᱴᱤ ᱨᱮ ᱱᱟᱦᱟᱜ, ᱦᱩᱭ ᱫᱟᱲᱮᱭᱟᱜᱼᱟ ᱠᱩᱪ ᱫᱚ ᱩᱱᱤ ᱯᱨᱚᱵᱷᱟᱵᱽ ᱯᱟᱲᱟᱣ ᱟᱠᱚ ᱜᱮᱭᱟ, ᱟᱹᱫᱤᱵᱟᱹᱥᱤ ᱠᱚ ᱩᱱᱤ ᱟᱡ ᱥᱮᱫ ᱮ ᱟᱹᱜᱩ ᱫᱟᱲᱮᱭᱟᱠᱚᱣᱟ᱾ ᱟᱫᱚ ᱱᱤᱛᱚᱜ ᱱᱩᱭ ᱡᱟᱦᱟᱸᱭ ᱱᱮᱛᱨᱤ ᱠᱟᱱᱟᱭ ᱱᱤᱥᱟ ᱵᱷᱟᱜᱚᱛ, ᱱᱩᱭ ᱫᱚ ᱟᱹᱰᱤ ᱟᱸᱴ ᱤᱥᱟᱹᱭ ᱦᱚᱲ ᱵᱟᱹᱲᱤᱡ ᱵᱟᱹᱲᱤᱡ ᱦᱚᱸᱭ ᱢᱮᱱ ᱟᱠᱟᱣᱟᱫ ᱠᱚᱣᱟ᱾ ᱟᱨ ᱱᱤᱛᱚᱜ ᱢᱟᱛᱚ ᱯᱩᱨᱟᱹ JL camp party ᱥᱮ ᱠᱩᱲᱢᱤ ᱡᱟᱹᱛ ᱟᱨ ᱠᱩᱨᱢᱤ ᱡᱟᱹᱛ, ᱱᱩᱠᱩ ᱵᱟᱠᱷᱨᱟ ᱛᱮ ᱯᱩᱨᱟᱹ ᱟᱱᱟᱯ ᱥᱟᱱᱟᱯ ᱮ ᱵᱟᱠᱟᱜ ᱠᱟᱱᱟ᱾ ᱟᱫᱚ ᱜᱟᱛᱮ ᱠᱚ, ᱡᱟᱦᱟᱸ ᱛᱤᱱᱟᱹᱜ ᱱᱮᱛᱟ ᱠᱟᱱᱮᱢ, ᱡᱟᱦᱟᱸ ᱛᱤᱱᱟᱹᱜ ᱥᱟᱢᱟᱡᱤᱠ ᱱᱮᱛᱟ ᱠᱟᱱᱮᱢ, ᱡᱟᱦᱟᱸ ᱛᱤᱱᱟᱹᱜ ᱫᱷᱟᱨᱢᱤᱠ ᱱᱮᱛᱟ ᱠᱟᱱᱮᱢ, ᱮᱴᱟᱜ ᱦᱚᱲ, ᱮᱴᱟᱜ ᱡᱟᱹᱛᱤ ᱫᱷᱚᱨᱚᱢ ᱵᱟᱠᱷᱨᱟ ᱡᱟᱹᱥᱛᱤ ᱟᱹᱣᱲᱤ ᱵᱟᱹᱣᱲᱤ ᱨᱚᱲ ᱫᱚ, ᱱᱚᱣᱟ ᱫᱚ ᱥᱚᱝᱵᱤᱫᱷᱟᱱ ᱦᱚᱸ ᱵᱟᱭ ᱢᱮᱱᱫᱟ, ᱟᱨ ᱥᱮ ᱟᱢᱟᱜ ᱢᱟᱱᱚᱣᱛᱟ ᱦᱚᱸ ᱵᱟᱭ ᱢᱮᱱᱫᱟ᱾ ᱟᱢ ᱟᱜᱟᱨ ᱥᱟᱹᱦᱤ ᱢᱟᱱᱚᱣ ᱠᱟᱱᱟᱢ ᱥᱮ ᱥᱟᱹᱦᱤ ᱢᱟᱱᱚᱣᱛᱟ ᱟᱢ ᱨᱮ ᱢᱮᱱᱟᱜ ᱠᱷᱟᱱ, ᱟᱢ ᱫᱚ ᱠᱤᱥᱤ ᱵᱷᱤ ᱫᱷᱚᱨᱚᱢ, ᱠᱤᱥᱤ ᱵᱷᱤ ᱡᱟᱹᱛᱤ ᱵᱟᱠᱷᱨᱟ ᱛᱮ ᱟᱱᱟᱯ ᱥᱟᱱᱟᱯ ᱫᱚ ᱵᱟᱢ ᱨᱚᱲ ᱫᱟᱲᱮᱭᱟᱜᱼᱟ᱾ ᱮᱱᱛᱮ ᱟᱢ ᱨᱚᱲ ᱠᱟᱛᱮ ᱦᱚᱸ ᱪᱮᱫ ᱮᱢ ᱧᱟᱢ ᱮᱫᱟ? ᱚᱸᱰᱮ ᱟᱢᱟᱜ ᱡᱟᱦᱟᱱ ᱯᱷᱟᱭᱫᱟ ᱫᱚ ᱵᱟᱹᱱᱩᱜᱼᱟ, ᱵᱚᱞᱠᱤ ᱱᱩᱠᱥᱟᱱ ᱢᱮᱱᱟᱜ ᱛᱟᱢᱟ᱾ ᱡᱩᱫᱤ ᱚᱱᱟ ᱥᱚᱢᱟᱡᱽ ᱨᱮᱱ ᱦᱚᱲ ᱟᱢ ᱯᱨᱚᱛᱤ ᱠᱚ ᱯᱟᱲᱟᱣ ᱞᱮᱱᱠᱷᱟᱡ, ᱟᱢ ᱠᱮᱥ ᱫᱟᱲᱮᱭᱟᱢᱟ ᱠᱚ ᱟᱨ ᱟᱢ ᱡᱮᱞ ᱦᱚᱸᱠᱚ ᱵᱷᱮᱡᱟ ᱫᱟᱲᱮᱭᱟᱢᱟ᱾ ᱪᱮᱫᱟᱜ? ᱩᱱᱠᱩ ᱵᱟᱠᱷᱨᱟ ᱛᱮ ᱟᱢ ᱫᱚ ᱵᱟᱹᱲᱤᱡ ᱠᱟᱛᱷᱟᱢ ᱨᱚᱲ ᱮᱫᱟ ᱥᱮ ᱩᱱᱠᱩᱢ ᱮᱜᱮᱨᱮᱫ ᱠᱚᱣᱟᱢ᱾ ᱟᱫᱚ ᱚᱱᱟ ᱤᱭᱟᱹᱛᱮ ᱱᱤᱥᱟ ᱵᱷᱟᱜᱚᱛ ᱡᱟᱦᱟᱱᱟᱜ ᱜᱮ ᱪᱤᱠᱟᱹᱭᱮᱫ ᱠᱟᱱ, ᱟᱭᱟᱜ ᱦᱤᱥᱟᱹᱵ ᱛᱮᱫᱚ ᱴᱷᱤᱠ ᱜᱮ ᱪᱤᱠᱟᱹᱭᱮᱫᱟ, ᱢᱮᱱᱠᱷᱟᱡ ᱫᱤᱥᱚᱢ ᱦᱚᱲ ᱠᱚ ᱥᱮ ᱥᱟᱢᱟᱡᱤᱠ ᱟᱫᱷᱟᱨ ᱛᱮᱫᱚ ᱩᱱᱤ ᱵᱮᱥ ᱫᱚ ᱵᱟᱭ ᱠᱟᱹᱢᱤᱭᱮᱫᱟ᱾ ᱟᱨ ᱱᱤᱛᱚᱜ ᱡᱟᱦᱟᱸᱭ ᱩᱱᱤ ᱚᱱᱮ ᱚᱱᱟ ᱯᱩᱨᱟᱹ ᱵᱟᱹᱲᱤᱡ ᱵᱟᱹᱲᱤᱡ ᱮ ᱨᱚᱲ ᱠᱮᱫ ᱠᱟᱨᱚᱱ ᱛᱮ, ᱠᱩᱲᱢᱤ ᱠᱩᱨᱢᱤ ᱵᱟᱠᱷᱨᱟ ᱛᱮ ᱵᱟᱹᱲᱤᱡ ᱵᱟᱹᱲᱤᱡ ᱮ ᱨᱚᱲ ᱠᱮᱫ ᱠᱟᱨᱚᱱ ᱛᱮᱜᱮ ᱩᱱᱤ ᱫᱚ ᱯᱟᱨᱴᱤ ᱠᱷᱚᱱ ᱦᱚᱸᱠᱚ ᱩᱰᱩᱠ ᱟᱠᱟᱫᱮᱭᱟ᱾ ᱟᱫᱚ ᱛᱤᱱᱟᱹᱜ ᱮ ᱴᱷᱤᱠᱟ, ᱛᱤᱱᱟᱹᱜ ᱵᱟᱭ ᱴᱷᱤᱠᱟ, ᱚᱱᱟ ᱫᱚ ᱟᱵᱚ ᱵᱚᱱ ᱧᱮᱞᱮ ᱠᱟᱱ ᱜᱮᱭᱟ ᱥᱳᱥᱟᱞ ᱢᱤᱰᱤᱭᱟ ᱨᱮ᱾ ᱯᱩᱨᱟᱹ ᱩᱱᱤ ᱪᱮᱫ ᱞᱮᱠᱟᱭ ᱨᱚᱲ ᱫᱟᱲᱮᱭᱟᱜ ᱠᱟᱱᱟ ᱟᱨ ᱪᱮᱫ ᱞᱮᱠᱟᱭ ᱨᱚᱲ ᱮᱫᱟ, ᱚᱱᱟ ᱫᱚ ᱟᱵᱚ ᱵᱚᱱ ᱟᱸᱡᱚᱢᱮᱫ ᱠᱟᱱᱟ ᱟᱨ ᱵᱚᱱ ᱧᱮᱞᱮᱫ ᱠᱟᱱ ᱜᱮᱭᱟ᱾ ᱟᱫᱚ ᱟᱯᱮ ᱥᱟᱱᱟᱢ ᱠᱚ ᱪᱮᱫ ᱞᱮᱠᱟ ᱩᱱᱤ, ᱪᱮᱫ ᱞᱮᱠᱟᱱ ᱱᱮᱛᱨᱤ ᱯᱮ ᱞᱮᱠᱷᱟᱭᱮᱫᱮ ᱠᱟᱱᱟ, ᱵᱮᱥᱟᱭ ᱥᱮ ᱵᱟᱭ ᱵᱮᱥᱟᱭ, ᱟᱯᱮ ᱠᱚᱢᱮᱱᱴ ᱵᱚᱠᱥ ᱦᱚᱛᱮ ᱛᱮ ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱤᱛᱚᱜ ᱩᱱᱤ ᱚᱠᱟ ᱥᱮᱫ ᱮ ᱪᱟᱞᱟᱜᱼᱟ ᱚᱱᱛᱮ, ᱟᱨ ᱩᱱᱤ ᱥᱟᱶ ᱥᱚᱸᱜᱮ ᱢᱮᱱᱟᱜ ᱠᱚᱣᱟ ᱥᱮ ᱵᱟᱹᱱᱩᱜ ᱠᱚᱣᱟ, ᱚᱱᱟ ᱦᱚᱸ ᱞᱟᱹᱭ ᱛᱟᱵᱚᱱ ᱯᱮ᱾ ᱟᱫᱚ ᱜᱟᱛᱮ ᱠᱚ, ᱛᱮᱦᱮᱧ ᱟᱹᱰᱤ ᱢᱚᱡᱽ ᱠᱟᱛᱷᱟ ᱱᱚᱣᱟ ᱵᱷᱤᱰᱤᱭᱳ ᱦᱚᱛᱮ ᱛᱮᱧ ᱞᱟᱹᱭ ᱥᱚᱫᱚᱨ ᱠᱮᱫ ᱛᱟᱵᱚᱱᱟ ᱱᱤᱥᱟ ᱵᱷᱟᱜᱚᱛ ᱵᱟᱠᱷᱨᱟ᱾ ᱟᱨ ᱩᱱᱤ ᱱᱤᱥᱟ ᱵᱷᱟᱜᱚᱛ ᱡᱟᱦᱟᱸᱭ ᱫᱚ ᱟᱹᱫᱤᱵᱟᱹᱥᱤ ᱠᱚ ᱵᱟᱠᱷᱨᱟ ᱛᱮ ᱪᱮᱫ ᱠᱚᱭ ᱨᱚᱲ ᱮᱫᱟ ᱟᱨ ᱛᱤᱱᱟᱹᱜ ᱵᱨᱟᱱᱰ ᱮ ᱢᱮᱱᱫᱟᱭ, ᱟᱹᱫᱤᱵᱟᱹᱥᱤ ᱫᱚᱠᱚ ᱵᱨᱟᱱᱰ ᱠᱟᱱᱟ ᱟᱨ ᱤᱧ ᱦᱚᱸ ᱢᱤᱫᱴᱮᱱ ᱵᱨᱟᱱᱰ ᱠᱟᱹᱱᱟᱹᱧ᱾ ᱟᱫᱚ ᱟᱡ ᱦᱚᱸ ᱟᱹᱫᱤᱵᱟᱹᱥᱤ ᱠᱟᱱᱟᱭ, ᱚᱱᱟᱛᱮ ᱵᱨᱟᱱᱰ ᱮ ᱞᱟᱹᱭᱚᱜᱚᱜ ᱠᱟᱱᱟ᱾ ᱟᱫᱚ ᱩᱱᱤ ᱪᱮᱫ ᱞᱮᱠᱟᱱ ᱢᱮᱱᱟᱭᱟ, ᱵᱟᱹᱱᱩᱭᱟ, ᱚᱱᱟ ᱫᱚ ᱡᱩᱫᱤ ᱡᱟᱦᱟᱸᱭ ᱯᱮ ᱵᱟᱲᱟᱭ ᱠᱷᱟᱡ ᱱᱤᱥᱟ ᱵᱷᱚᱜᱚᱛ ᱵᱟᱠᱷᱨᱟ ᱛᱮ, ᱟᱯᱮ ᱦᱚᱸᱯᱮ ᱞᱟᱹᱭ ᱥᱚᱫᱚᱨ ᱫᱟᱲᱮᱭᱟᱜᱼᱟ᱾ ᱟᱫᱚ ᱜᱟᱛᱮ ᱠᱚ, ᱴᱷᱤᱠ ᱜᱮᱭᱟ, ᱫᱮᱞᱟ ᱵᱚᱱ ᱛᱚᱵᱮ ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟ ᱜᱮᱵᱚᱱ ᱧᱟᱯᱟᱢ ᱠᱟᱱᱟ᱾ ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜᱼᱟ᱾ ᱛᱚᱵ ᱛᱚᱠ ᱠᱮ ᱞᱤᱭᱮ ᱤᱧ ᱥᱮᱱ ᱠᱷᱚᱱ ᱥᱟᱱᱟᱢ ᱠᱚᱜᱮ ᱢᱩᱪᱟᱹᱫ ᱡᱚᱦᱟᱨ᱾